ᱡᱚᱦᱟᱨ ᱜᱮ ᱥᱟᱱᱟᱢ ᱠᱚ᱾ ᱛᱮᱦᱮᱧᱟᱜ ᱵᱷᱤᱰᱤᱭᱳ ᱫᱚ ᱟᱵᱚᱨᱤᱱ ᱥᱚᱢᱟᱡᱽ ᱨᱤᱱ ᱠᱤᱪᱷᱤ ᱦᱚᱲ ᱡᱚ ᱚᱞᱪᱤᱠᱤ ᱠᱚ ᱵᱤᱨᱳᱫᱷᱮᱜᱼᱟ, ᱚᱱᱟ ᱠᱚ ᱤᱫᱤ ᱠᱟᱛᱮᱫ ᱜᱮ᱾ ᱛᱚ ᱚᱞᱪᱤᱠᱤ ᱵᱤᱥᱚᱭ ᱨᱮ ᱠᱤᱪᱷᱤ ᱢᱮᱱ ᱢᱟᱲᱟᱝ ᱨᱮ ᱱᱚᱣᱟ ᱨᱤᱱ ᱥᱤᱨᱡᱚᱱᱤᱭᱟᱹ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱟᱭᱱᱤ ᱨᱮ ᱤᱧᱟᱹᱜ ᱞᱟᱥᱟᱬᱦᱮᱫ ᱡᱚᱦᱟᱨ᱾ ᱚᱞᱪᱤᱠᱤ ᱫᱚ ᱟᱵᱚᱣᱟᱜ ᱟᱲᱟᱝ, ᱟᱵᱚᱣᱟᱜ ᱥᱣᱟᱵᱷᱤᱢᱟᱱ, ᱟᱵᱚᱣᱟᱜ ᱯᱚᱨᱤᱪᱚᱭ ᱠᱟᱱᱟ᱾ ᱚᱞᱪᱤᱠᱤ ᱥᱤᱨᱡᱚᱱ ᱯᱟᱹᱪᱷᱞᱟᱹ ᱨᱮ ᱯᱟᱪᱮᱫ ᱚᱱᱛᱚᱨ ᱛᱟᱞᱟᱨᱮ ᱟᱹᱰᱤ ᱫᱩᱠ ᱟᱜᱷᱟᱛ ᱛᱟᱦᱮᱸ ᱠᱟᱱᱟ᱾ ᱚᱱᱟ ᱫᱩᱠ ᱫᱚ ᱯᱟᱪᱮᱫ ᱱᱩᱠᱤᱱ ᱥᱤᱨᱡᱚᱱᱤᱭᱟᱹ ᱜᱚᱢᱠᱮ ᱛᱤᱠᱤᱱ ᱠᱤᱱ ᱵᱩᱡᱷᱟᱹᱣ ᱞᱮᱜᱼᱟ᱾ ᱚᱱᱟᱛᱮ ᱟᱵᱚ ᱡᱩᱢᱤᱫ ᱞᱟᱹᱜᱤᱫ, ᱟᱵᱚᱣᱟᱜ ᱥᱚᱛᱚᱱᱛᱨᱚ ᱯᱚᱨᱤᱪᱚᱭ ᱞᱟᱹᱜᱤᱫ ᱟᱨ ᱟᱵᱚᱣᱟᱜ ᱚᱫᱷᱤᱠᱟᱨ ᱞᱟᱹᱜᱤᱫ ᱫᱤᱱ ᱫᱤᱱ ᱛᱚᱯᱚᱥᱭᱟ ᱠᱟᱛᱮ ᱱᱚᱣᱟ ᱚᱞᱪᱤᱠᱤ ᱫᱚᱠᱤᱱ ᱥᱤᱨᱡᱚᱱ ᱞᱮᱫ ᱛᱟᱦᱮᱸᱫ᱾ ᱟᱨ ᱩᱱᱠᱤᱱ ᱫᱚᱠᱤᱱ ᱵᱟᱰᱟᱭ ᱞᱮᱫ ᱛᱟᱦᱮᱸᱫ ᱯᱟᱪᱮᱫ ᱡᱩᱢᱤᱫ ᱨᱮᱱᱟᱜ ᱫᱟᱲᱮ᱾ ᱪᱮᱫᱟᱜ ᱵᱟᱝ ᱤᱛᱤᱦᱟᱥ ᱥᱟᱹᱠᱷᱤ ᱢᱮᱱᱟᱭᱟ, ᱟᱵᱚ ᱵᱷᱟᱨᱚᱛ ᱵᱚᱨᱥᱚ ᱨᱤᱱ ᱦᱚᱲ ᱡᱩᱢᱤᱫ ᱵᱟᱠᱚ ᱛᱟᱦᱮᱸ ᱞᱮᱱ ᱠᱷᱟᱹᱛᱤᱨ ᱛᱮ ᱤᱝᱨᱮᱡᱽ ᱜᱩᱞᱟᱢ ᱠᱟᱛᱮ 100 ᱵᱚᱨᱥᱚ ᱫᱷᱟᱹᱵᱤᱡ ᱮ ᱥᱟᱥᱚᱱ ᱞᱟᱜ ᱵᱚᱱᱟ᱾ ᱟᱨ ᱩᱱᱠᱩ ᱪᱟᱞᱟᱣᱮᱱ ᱯᱚᱨᱮ ᱦᱚᱸ ᱟᱵᱚ ᱫᱚ ᱜᱩᱞᱟᱢ ᱠᱟᱛᱮ ᱵᱚ ᱛᱟᱦᱮᱸᱭᱮᱱᱟ ᱱᱩᱠᱩ ᱪᱷᱟᱹᱛᱤᱠ ᱴᱷᱮᱱ᱾ ᱪᱷᱟᱹᱛᱤᱠ ᱫᱚ ᱟᱵᱚ ᱫᱚ ᱟᱹᱰᱤ ᱵᱚᱠᱟ, ᱟᱹᱰᱤ ᱱᱟᱪᱟᱨ, ᱟᱹᱰᱤ ᱱᱤᱪᱟᱹᱲ ᱠᱚ ᱵᱷᱟᱹᱵᱤ ᱵᱚᱱᱟ᱾ ᱟᱨ ᱩᱱᱠᱩᱣᱟᱜ ᱵᱷᱟᱹᱵᱤ ᱦᱚᱸ ᱠᱤᱪᱷᱤ ᱫᱚ ᱴᱷᱤᱠ ᱜᱮᱭᱟ, ᱪᱮᱫᱟᱜ ᱢᱟᱥᱮ ᱟᱵᱚ ᱠᱚᱨᱮᱱ ᱦᱚᱲᱟᱜ ᱠᱟᱹᱢᱤ ᱜᱮ ᱟᱵᱚᱣᱟᱜ ᱵᱚᱦᱚᱜ ᱫᱚᱠᱚ ᱞᱟᱛᱟᱨᱮᱜᱼᱟ᱾ ᱱᱤᱛᱚᱜ ᱫᱚ ᱯᱟᱪᱮᱫ ᱟᱵᱚ ᱫᱚ ᱜᱩᱨᱩ ᱜᱚᱢᱠᱮ ᱛᱤᱠᱤᱱᱟᱜ ᱚᱱᱟ ᱛᱚᱯᱚᱥᱭᱟ, ᱚᱱᱟ ᱫᱩᱠ, ᱚᱱᱟ ᱟᱜᱷᱟᱛ ᱫᱚ ᱵᱟᱵᱚ ᱩᱭᱦᱟᱹᱨ ᱥᱮᱴᱮᱨ ᱫᱟᱲᱮᱭᱟᱜ ᱠᱟᱱᱟ᱾ ᱚᱱᱟ ᱛᱮᱜᱮ ᱯᱟᱪᱮᱫ ᱟᱵᱚᱨᱮᱱ ᱠᱤᱪᱷᱤ ᱦᱚᱲ ᱫᱚ ᱱᱚᱣᱟ ᱠᱚᱫᱚ, ᱚᱞᱪᱤᱠᱤ ᱫᱚᱠᱚ ᱵᱤᱨᱳᱫᱷᱮᱜᱼᱟ, ᱡᱟᱦᱟᱸ ᱠᱤ ᱟᱸᱡᱚᱢ ᱠᱟᱛᱮᱫ ᱦᱚᱸ ᱟᱹᱰᱤ ᱫᱩᱠ ᱵᱩᱡᱷᱟᱹᱜ ᱠᱟᱱᱟ᱾ ᱚᱞᱪᱤᱠᱤ ᱵᱟᱝᱠᱷᱟᱱ ᱫᱚ ᱟᱵᱚᱣᱟᱜ ᱪᱮᱫ ᱚᱥᱩᱵᱤᱫᱷᱟ ᱦᱩᱭᱩᱜᱼᱟ, ᱚᱱᱟ ᱵᱟᱠᱷᱨᱟ ᱛᱮ ᱤᱧᱟᱹᱜ ᱩᱭᱦᱟᱹᱨ ᱠᱟᱹᱡ ᱤᱧ ᱞᱟᱹᱭ ᱥᱚᱫᱚᱨᱮᱜᱼᱟ᱾ ᱛᱚ ᱟᱵᱚ ᱢᱟ ᱜᱚᱴᱟ ᱫᱤᱥᱚᱢ ᱜᱮ ᱢᱮᱱᱟᱜ ᱵᱚᱱᱟ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ ᱟᱨ ᱟᱥᱟᱢ ᱟᱨ ᱵᱷᱟᱨᱚᱛ ᱫᱤᱥᱚᱢ ᱵᱟᱦᱨᱮ ᱨᱮᱦᱚᱸ ᱢᱮᱱᱟᱜ ᱵᱚᱱ ᱜᱮᱭᱟ᱾ ᱛᱚᱵᱮ ᱠᱷᱟᱱ ᱟᱵᱚ ᱫᱤᱱ ᱠᱚ ᱫᱤᱱ ᱟᱵᱚᱣᱟᱜ ᱨᱚᱲ ᱦᱚᱸ ᱵᱚᱫᱚᱞ ᱤᱫᱤᱜ ᱠᱟᱱᱟ᱾ ᱟᱵᱚ ᱚᱠᱟ ᱡᱟᱭᱜᱟ ᱨᱮᱵᱚ ᱛᱟᱦᱮᱱ ᱠᱟᱱᱟ, ᱚᱸᱰᱮᱱᱟᱜ ᱨᱚᱲ ᱢᱮᱥᱟᱜ ᱠᱟᱱᱟ᱾ ᱤᱧᱟᱹᱜ ᱩᱭᱦᱟᱹᱨ ᱫᱚ ᱚᱱᱟ ᱫᱚ ᱪᱮᱫᱟᱜ ᱦᱩᱭᱩᱜ ᱠᱟᱱᱟ? ᱟᱵᱚ ᱯᱟᱪᱮᱫ ᱚᱞᱪᱤᱠᱤ ᱵᱟᱵᱚ ᱵᱟᱰᱟᱭ ᱠᱷᱟᱹᱛᱤᱨ ᱛᱮ ᱦᱩᱭᱩᱜ ᱠᱟᱱᱟ᱾ ᱢᱮᱱᱠᱷᱟᱱ ᱡᱩᱫᱤ ᱟᱵᱚ ᱚᱠᱟ ᱥᱟᱱᱛᱟᱲ ᱛᱮᱵᱚ ᱨᱚᱲᱮᱜᱼᱟ, ᱚᱱᱟ ᱡᱩᱫᱤ ᱟᱵᱚ ᱮᱴᱟᱜ ᱥᱠᱨᱤᱯᱴ ᱛᱮᱵᱚ ᱚᱞᱟ, ᱡᱮᱢᱛᱤ ᱳᱰᱤᱭᱟᱭᱮᱱ ᱠᱤ ᱳᱰᱤᱭᱟᱭᱮᱱ ᱠᱤ ᱤᱝᱞᱤᱥᱮᱱ ᱠᱤ ᱦᱤᱱᱫᱤᱭᱮᱱ, ᱛᱚᱵᱮ ᱠᱷᱟᱱ ᱚᱱᱟ ᱨᱮᱱᱟᱜ ᱯᱨᱚᱱᱟᱣᱩᱱᱥᱤᱭᱮᱥᱚᱱ ᱫᱚ ᱮᱴᱟᱜᱚᱜ ᱠᱟᱱᱟ᱾ ᱚᱱᱟ ᱮᱴᱟᱜᱚᱜ ᱠᱷᱟᱹᱛᱤᱨ ᱛᱮ ᱟᱵᱚᱣᱟᱜ ᱨᱚᱲ ᱦᱚᱸ ᱮᱴᱟᱜ ᱤᱫᱤᱜ ᱠᱟᱱᱟ᱾ ᱛᱚ ᱚᱱᱠᱟᱛᱮ ᱡᱩᱫᱤ ᱱᱤᱛᱚᱜ ᱟᱵᱚ ᱚᱞᱪᱤᱠᱤ, ᱚᱱᱟ ᱚᱞᱪᱤᱠᱤ ᱫᱚ ᱟᱵᱚᱣᱟᱜ ᱨᱚᱲ ᱦᱤᱥᱟᱹᱵ ᱛᱮ ᱵᱮᱱᱟᱣ ᱟᱠᱟᱱᱟ, ᱟᱵᱚᱣᱟᱜ ᱨᱚᱲ ᱴᱷᱤᱠ ᱥᱮ ᱯᱨᱚᱱᱟᱣᱩᱱᱥᱚᱜ ᱢᱟ, ᱚᱱᱟ ᱠᱷᱟᱹᱛᱤᱨ ᱛᱮ ᱵᱮᱱᱟᱣ ᱟᱠᱟᱱᱟ᱾ ᱡᱩᱫᱤ ᱟᱵᱚ ᱱᱤᱛᱚᱜ ᱚᱞᱪᱤᱠᱤ ᱵᱟᱵᱚ ᱥᱟᱵ ᱫᱚᱦᱚᱭ ᱠᱷᱟᱱ ᱫᱚ, ᱛᱚᱵᱮ ᱠᱷᱟᱱ ᱢᱤᱫ ᱫᱤᱱ ᱟᱵᱚᱣᱟᱜ ᱨᱚᱲ ᱦᱚᱸᱵᱚ ᱟᱫᱟ, ᱟᱨ ᱟᱵᱚᱣᱟᱜ ᱨᱚᱲ ᱵᱚ ᱟᱫ ᱞᱮᱠᱷᱟᱱ ᱫᱚ ᱟᱵᱚᱣᱟᱜ ᱯᱚᱨᱤᱪᱚᱭ ᱦᱚᱸ ᱟᱫᱚᱜᱼᱟ᱾ ᱚᱱᱟᱛᱮ ᱚᱞᱪᱤᱠᱤ ᱫᱚ ᱟᱵᱚ ᱞᱟᱹᱜᱤᱫ ᱫᱚ ᱱᱤᱦᱟᱹᱛᱤ ᱜᱮ ᱫᱚᱨᱠᱟᱨᱟ᱾ ᱟᱨ ᱚᱠᱚᱭ ᱠᱚ ᱵᱤᱨᱳᱫᱷᱮᱜᱼᱟ ᱱᱚᱣᱟ ᱤᱫᱤ ᱠᱟᱛᱮᱫ, ᱡᱩᱫᱤ ᱠᱚ ᱢᱮᱱᱮᱫ ᱜᱮᱭᱟ ᱠᱤ ᱱᱚᱣᱟ ᱨᱮ ᱠᱤᱪᱷᱤ ᱠᱟᱹᱢᱤ ᱢᱮᱱᱟᱜ ᱜᱮᱭᱟ, ᱛᱚᱵᱮ ᱠᱷᱟᱱ ᱚᱱᱟ ᱦᱚᱸ, ᱚᱱᱟ ᱢᱟᱱᱮ ᱫᱚ ᱵᱟᱝᱟ ᱡᱮ ᱟᱵᱚ ᱡᱩᱫᱤ ᱠᱟᱹᱢᱤ ᱢᱮᱱᱟᱜ ᱜᱮ ᱛᱟᱵᱚᱱᱟ, ᱛᱚᱵᱮ ᱠᱷᱟᱱ ᱫᱚ ᱚᱱᱟ ᱠᱚᱜᱮ ᱟᱵᱚ ᱯᱩᱨᱚᱱ ᱠᱟᱛᱮᱫ ᱜᱩᱨᱩ ᱜᱚᱢᱠᱮ ᱛᱤᱠᱤᱱ ᱫᱮᱠᱷᱟᱣ ᱰᱟᱦᱟᱨ ᱨᱮᱵᱚ ᱛᱟᱲᱟᱢᱟ, ᱥᱮ ᱟᱵᱚ ᱫᱚ ᱮᱴᱟᱜ ᱰᱟᱦᱟᱨ ᱛᱮᱵᱚ ᱛᱟᱲᱟᱢᱟ, ᱚᱱᱟ ᱫᱚ ᱡᱚᱛᱚ ᱦᱚᱲ ᱜᱮᱵᱚ ᱩᱭᱦᱟᱹᱨ ᱫᱟᱲᱮᱭᱟᱜ ᱠᱟᱱ ᱜᱮᱭᱟ, ᱚᱠᱟ ᱫᱚ ᱴᱷᱤᱠ, ᱚᱠᱟ ᱫᱚ ᱵᱷᱩᱞ ᱠᱟᱱᱟ ᱢᱮᱱᱛᱮ ᱫᱚ᱾ ᱚᱱᱟ ᱞᱮᱠᱟᱛᱮ ᱟᱨ ᱱᱤᱛᱚᱜ ᱴᱟᱭᱤᱢ ᱨᱮᱱ ᱟᱵᱚᱨᱮᱱ ᱦᱚᱲ ᱦᱚᱸ ᱟᱹᱰᱤ ᱪᱮᱛᱟᱱ ᱠᱚ ᱨᱟᱠᱟᱵ ᱟᱠᱟᱱᱟ, ᱟᱹᱰᱤ ᱵᱩᱫᱽᱫᱷᱤᱭᱟᱱ ᱦᱚᱲ ᱦᱚᱸ ᱢᱮᱱᱟᱜ ᱠᱚᱜᱮᱭᱟ᱾ ᱟᱨ ᱱᱚᱣᱟ ᱚᱞᱪᱤᱠᱤ ᱤᱫᱤ ᱠᱟᱛᱮᱫ ᱦᱚᱸ ᱟᱹᱰᱤᱜᱟᱱ ᱜᱮᱭᱟᱱ ᱠᱚᱠᱚ ᱟᱨᱡᱟᱣ ᱠᱟᱜᱼᱟ᱾ ᱛᱚ ᱩᱱᱠᱩ ᱠᱚᱴᱷᱮᱱ ᱜᱮ ᱱᱮᱦᱚᱨ, ᱱᱤᱛᱚᱜ ᱥᱚᱢᱚᱭ ᱵᱚᱫᱚᱞ ᱥᱟᱞᱟᱜ ᱛᱮ ᱫᱤᱥᱚᱢ ᱦᱚᱸ ᱵᱚᱫᱚᱞᱚᱜ ᱠᱟᱱᱟ, ᱫᱤᱥᱚᱢ ᱵᱚᱫᱚᱞ ᱥᱟᱞᱟᱜ ᱛᱮ ᱱᱟᱣᱟ ᱱᱟᱣᱟ ᱡᱤᱱᱤᱥ ᱦᱚᱸ ᱦᱤᱡᱩᱜ ᱠᱟᱱᱟ᱾ ᱚᱱᱟ ᱠᱚᱦᱚᱸ ᱟᱵᱚ ᱡᱩᱫᱤ ᱚᱞᱪᱤᱠᱤ ᱨᱮᱵᱚ ᱥᱮᱬᱟᱭ ᱠᱷᱟᱱ ᱫᱚ ᱟᱹᱰᱤ ᱵᱷᱟᱹᱜᱤ ᱦᱩᱭᱩᱜᱼᱟ᱾ ᱟᱨ ᱱᱚᱣᱟ ᱠᱚ ᱵᱤᱥᱚᱭ ᱨᱮᱫᱚ ᱟᱵᱚ ᱠᱟᱹᱢᱤ ᱦᱚᱸ ᱱᱤᱦᱟᱹᱛᱤ ᱫᱚᱨᱠᱟᱨ ᱜᱮ᱾ ᱟᱨ ᱱᱤᱛᱚᱜ ᱢᱟ ᱟᱵᱚ ᱢᱟ ᱩᱱᱟᱹᱜ ᱢᱟᱨᱟᱝ ᱥᱩᱡᱳᱜᱽ ᱵᱚᱱ ᱧᱟᱢᱮᱫᱼᱟ, ᱰᱤᱡᱤᱴᱟᱞ ᱯᱞᱟᱴᱯᱷᱚᱨᱢ, ᱡᱟᱦᱟᱸ ᱛᱷᱨᱳ ᱨᱮ ᱟᱵᱚ ᱟᱵᱚᱣᱟᱜ ᱨᱚᱲ ᱠᱚ ᱟᱲᱟᱝ, ᱟᱵᱚᱣᱟᱜ ᱨᱚᱲ ᱟᱲᱟᱝ, ᱟᱵᱚᱣᱟᱜ ᱵᱷᱟᱥᱟ, ᱟᱵᱚᱣᱟᱜ ᱚᱞ ᱵᱚ ᱯᱟᱥᱱᱟᱣ ᱫᱟᱲᱮᱭᱟᱜᱼᱟ᱾ ᱱᱤᱛᱚᱜ ᱡᱟᱦᱟᱸ ᱫᱤᱥᱚᱢ ᱨᱮᱜᱮ ᱵᱚ ᱛᱟᱦᱮᱱ, ᱟᱵᱚ ᱡᱚᱛᱚᱱᱟᱜ ᱵᱚ ᱪᱮᱫ ᱫᱟᱲᱮᱭᱟᱜᱼᱟ᱾ ᱱᱚᱣᱟ ᱨᱮᱱᱟᱜ ᱞᱟᱵᱷ ᱵᱚ ᱩᱴᱷᱟᱹᱣ ᱢᱟ ᱟᱨ ᱡᱚᱛᱚ ᱦᱚᱲ ᱱᱚᱣᱟ ᱠᱚᱜᱮ ᱵᱚ ᱥᱮᱭᱟᱨ, ᱡᱚᱛᱚ ᱦᱚᱲ ᱱᱚᱣᱟ ᱠᱚ ᱵᱤᱥᱚᱭ ᱠᱟᱛᱮ ᱤᱫᱤ ᱠᱟᱛᱮ ᱠᱤᱪᱷᱤ ᱠᱤᱪᱷᱤ ᱜᱮᱭᱟᱱ ᱵᱚ ᱯᱟᱥᱱᱟᱣ ᱢᱟ, ᱛᱟᱠᱤ ᱡᱚᱛᱚ ᱦᱚᱲ ᱵᱚ ᱵᱟᱲᱟᱭ ᱢᱟ᱾ ᱢᱩᱪᱟᱹᱫ ᱨᱮ ᱱᱤᱱᱟᱹᱜ ᱤᱧ ᱞᱟᱹᱭᱮᱜᱼᱟ, ᱟᱵᱚ ᱡᱟᱦᱟᱸ ᱫᱤᱥᱚᱢ ᱨᱮᱜᱮ ᱵᱚ ᱛᱟᱦᱮᱱ, ᱡᱟᱦᱟᱸ ᱛᱤᱱᱟᱹᱜ ᱵᱷᱟᱥᱟ ᱜᱮᱵᱚ ᱪᱮᱫ ᱠᱮᱫ, ᱡᱟᱦᱟᱸ ᱛᱤᱱᱟᱹᱜ ᱜᱮᱵᱚ ᱢᱟᱨᱟᱝ ᱦᱚᱲ, ᱟᱵᱚᱣᱟᱜ ᱡᱟᱱᱟᱢ ᱟᱲᱟᱝ, ᱡᱟᱱᱟᱢ ᱯᱟᱹᱨᱥᱤ ᱟᱨ ᱡᱟᱱᱟᱢ ᱫᱤᱥᱚᱢ ᱫᱚ ᱟᱞᱚ ᱵᱚ ᱦᱤᱲᱤᱧ ᱢᱟ᱾ ᱥᱚᱢᱚᱭ ᱥᱮᱴᱮᱨᱮᱱᱟ, ᱮᱵᱷᱮᱱᱚᱜᱼᱟ ᱵᱚ, ᱚᱞᱪᱤᱠᱤ ᱥᱟᱱᱟᱢ ᱥᱟᱱᱛᱟᱲ ᱴᱷᱮᱱ ᱵᱚ ᱥᱮᱴᱮᱨᱟ, ᱚᱞᱪᱤᱠᱤ ᱥᱤᱠᱲᱤ ᱛᱮ ᱡᱷᱚᱛᱚ ᱦᱚᱲ ᱵᱚ ᱛᱚᱞᱚᱜᱼᱟ᱾ ᱟᱵᱚᱣᱟᱜ ᱢᱟᱱ ᱢᱚᱨᱡᱟᱫᱟ ᱵᱚ ᱫᱚᱦᱚᱭᱟ, ᱟᱵᱚᱣᱟᱜ ᱚᱫᱷᱤᱠᱟᱨ ᱞᱟᱹᱜᱤᱫ ᱵᱚ ᱞᱟᱹᱲᱦᱟᱹᱭᱟ ᱟᱨ ᱥᱣᱟᱵᱷᱤᱢᱟᱱ ᱛᱮᱵᱚ ᱵᱟᱧᱪᱟᱜᱼᱟ᱾ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱢᱟ ᱛᱚᱵᱮ ᱡᱚᱦᱟᱨ ᱜᱮ᱾